ᱫᱚᱢᱮᱢ ᱠᱚᱭᱚᱜ ᱟᱭ ᱠᱟᱱ ᱜᱮᱭᱟ, ᱦᱮᱸ? ᱦᱮᱸ, ᱟᱢ ᱦᱚᱸᱭᱟᱢ ᱠᱚᱭᱚᱜ ᱟᱭ ᱠᱟᱱ ᱜᱮᱭᱟ᱾ ᱭᱟ᱾ ᱭᱟ, ᱮ, ᱦᱮᱸ? ᱱᱩᱭ ᱢᱟ ᱩᱱᱤ ᱠᱩᱲᱤ ᱠᱟᱱᱟᱭ ᱥᱮ? ᱚᱠᱚᱭ ᱠᱩᱲᱤ ᱢᱟᱥᱮ? ᱭᱟ, ᱩᱱᱤ, ᱪᱮᱫ ᱛᱟᱭ ᱧᱩᱛᱩᱢ? ᱭᱟ, ᱩᱱᱤ ᱥᱟᱡᱽ ᱯᱤᱪᱷᱤ ᱡᱚ ᱠᱚᱲᱟᱭ ᱵᱚᱫᱚᱞᱮᱫ ᱠᱚ ᱠᱚᱲᱟᱭ ᱩᱱᱤ᱾ ᱵᱚᱫᱚᱞ ᱠᱚᱫᱚ ᱩᱱᱤ, ᱩᱱᱤ ᱛᱟ᱾ ᱚᱠᱚᱭ ᱛᱟᱢ ᱞᱟᱹᱭ ᱠᱮᱭᱟ? ᱚᱠᱚᱭ ᱛᱟ? ᱦᱳᱭ, ᱚᱠᱚᱭ ᱛᱟᱢ ᱞᱟᱹᱭᱟ? ᱩᱱᱤ ᱛᱟ᱾ ᱭᱟ, ᱦᱳᱭ ᱫᱚ ᱩᱱᱤ ᱢᱟᱧ ᱧᱮᱞᱮ ᱠᱟᱱ ᱜᱮᱭᱟ᱾ ᱩᱱᱤ ᱛᱟ ᱫᱚ ᱮᱠᱪᱩᱭᱮᱞᱤ ᱚᱠᱚᱭ ᱛᱟ ᱠᱟᱱᱟ, ᱚᱱᱟ ᱵᱟᱲᱟᱭ ᱦᱚᱪᱚᱧ ᱢᱮ᱾ ᱭᱟ, ᱧᱩᱛᱩᱢᱤᱧ ᱞᱟᱹᱭᱮᱜᱼᱟ, ᱩᱱᱤ ᱛᱟ᱾ ᱚ, ᱧᱩᱛᱩᱢ ᱩᱱᱤ ᱛᱟ᱾ ᱭᱟ, ᱤᱧ ᱫᱚ ᱧᱩᱛᱩᱢ ᱫᱚ ᱵᱟᱹᱧ ᱵᱟᱲᱟᱭᱟ᱾ ᱟᱢ ᱪᱮᱫ ᱤᱧ ᱢᱮᱛᱟᱢᱟ, ᱪᱮᱫ ᱦᱚᱸ ᱴᱷᱤᱠ ᱥᱟᱺᱦᱤᱡ ᱜᱮ ᱵᱟᱢ ᱵᱩᱡᱷᱟᱹᱣ ᱫᱟᱲᱮᱭᱟᱜᱼᱟ᱾ ᱭᱟ, ᱵᱩᱡᱷᱟᱹᱣ ᱫᱚ ᱵᱩᱡᱷᱟᱹᱣ ᱜᱮ ᱫᱚ, ᱩᱭᱦᱟᱹᱨ ᱜᱮ ᱵᱟᱹᱧ ᱫᱟᱲᱮᱭᱟᱜᱼᱟ ᱵᱩᱡᱷᱟᱹᱣ ᱥᱮ᱾ ᱭᱟ, ᱧᱮᱞ ᱢᱮ᱾ ᱦᱮᱸ᱾ ᱟᱞᱟᱝ ᱛᱤᱱᱟᱹᱜ ᱫᱤᱱ ᱠᱷᱚᱡ ᱞᱟᱝ ᱡᱚᱴᱟᱜ ᱠᱟᱱᱟ᱾ ᱦᱮᱸ᱾ ᱱᱚᱜᱼᱚᱭ ᱱᱚᱰᱮ ᱜᱮᱞᱟᱝ ᱫᱩᱲᱩᱵ ᱠᱟᱱᱟ᱾ ᱫᱤᱱ ᱦᱤᱞᱳᱜ ᱟᱞᱟᱝ ᱢᱟ ᱛᱟᱨᱟᱥᱤᱧ ᱵᱮᱲᱟ ᱢᱟ ᱱᱚᱣᱟ ᱱᱚᱰᱮ ᱜᱮᱞᱟᱝ ᱫᱩᱲᱩᱵ ᱠᱟᱱᱟ᱾ ᱢᱮᱱᱠᱷᱟᱱ ᱱᱩᱭ ᱫᱤᱱ ᱜᱮᱞᱟᱝ ᱧᱮᱞᱮ ᱠᱟᱱᱟ᱾ ᱦᱮᱸ? ᱥᱟᱡᱽ ᱯᱤᱪᱷᱤ ᱠᱚᱲᱟᱭ ᱵᱚᱫᱚᱞᱮᱫ ᱠᱚᱣᱟ᱾ ᱴᱤᱭᱩᱥᱚᱱ ᱧᱚᱜ ᱜᱮᱭᱟᱞᱟᱝ ᱥᱮ ᱪᱮᱫ? ᱴᱤᱭᱩᱥᱚᱱ ᱮᱭᱟᱞᱟᱝ? ᱦᱮᱸ? ᱭᱟ, ᱧᱮᱞ ᱢᱮ᱾ ᱦᱮᱸ᱾ ᱢᱟᱦᱫᱮᱨ ᱦᱤᱞᱳᱜ ᱞᱟᱝ ᱧᱮᱞ ᱠᱮᱫᱟ ᱛᱟᱲᱟᱢ ᱛᱮ᱾ ᱦᱮᱸ᱾ ᱦᱚᱞᱟ ᱢᱤᱫᱴᱟᱝ ᱠᱚᱲᱟ ᱥᱟᱞᱟᱜ ᱥᱮᱛᱟᱜ ᱵᱮᱲᱟ᱾ ᱚᱴᱳ ᱛᱮ᱾ ᱚᱴᱳ ᱛᱮ᱾ ᱦᱳᱭ᱾ ᱟᱹᱭᱩᱵ ᱢᱤᱫᱴᱟᱝ ᱠᱚᱲᱟ ᱥᱟᱞᱟᱜ ᱥᱟᱭᱠᱮᱞ ᱛᱮ᱾ ᱦᱳᱭ᱾ ᱛᱮᱦᱮᱧ ᱦᱟᱱᱮ ᱵᱟᱭᱤᱠ ᱛᱮ ᱪᱟᱞᱟᱣ ᱮᱱᱟᱭ᱾ ᱵᱟᱭᱤᱠ ᱛᱮ᱾ ᱴᱷᱤᱠ ᱜᱮᱭᱟ᱾ ᱟᱨ ᱢᱤᱫ ᱫᱤᱱ ᱜᱟᱱ ᱞᱟᱝ ᱧᱮᱞ ᱞᱮᱜᱮ᱾ ᱴᱷᱤᱠ ᱜᱮᱭᱟ, ᱟᱨ ᱢᱤᱫ ᱫᱤᱱ ᱞᱟᱝ ᱧᱮᱞᱟ᱾ ᱡᱩᱫᱤ ᱦᱟᱸᱜ ᱞᱟᱝ ᱧᱮᱞ ᱠᱮᱫᱮᱭᱟ, ᱦᱮᱸ᱾ ᱱᱚᱝᱠᱟᱱ ᱠᱩᱲᱤ ᱫᱚ ᱟᱹᱛᱩ ᱠᱚᱨᱮ ᱫᱚ ᱟᱹᱛᱩ ᱠᱷᱟᱨᱟᱯ ᱪᱟᱵᱟᱜᱼᱟ᱾ ᱟᱫᱚ? ᱟᱹᱛᱩ ᱠᱚᱲᱟ ᱠᱚ ᱠᱷᱟᱨᱟᱯᱚᱜᱼᱟ᱾ ᱟᱫᱚ? ᱵᱚᱨᱚᱢ ᱟᱠᱚ ᱚᱲᱟᱜ ᱨᱮ, ᱭᱟ, ᱟᱡ ᱠᱷᱚᱡ ᱦᱩᱰᱤᱧ ᱢᱤᱫᱴᱮᱱ ᱦᱮᱱᱟᱭᱟ᱾ ᱟᱡ ᱠᱷᱚᱱ ᱦᱩᱰᱤᱧᱟ? ᱦᱮᱸ᱾ ᱩᱱᱤ ᱦᱚᱸᱢ ᱵᱟᱲᱟᱭ ᱟᱠᱟᱫᱮ ᱜᱮᱭᱟ? ᱩᱱᱤᱧ ᱵᱟᱲᱟᱭ ᱠᱟᱫᱮᱭᱟ, ᱵᱚᱨᱚᱢ ᱩᱱᱤ ᱠᱟᱹᱴᱤᱡ, ᱩᱱᱤ ᱴᱷᱮᱡ ᱠᱷᱚᱱ ᱰᱟᱴᱟ ᱞᱟᱝ ᱦᱟᱛᱟᱣᱟ, ᱦᱮᱸ᱾ ᱪᱮᱫ ᱰᱟᱴᱟ ᱞᱟᱝ ᱦᱟᱛᱟᱣᱟ? ᱦᱟᱹᱛᱤ ᱰᱟᱴᱟ? ᱭᱟ, ᱵᱟᱹᱧ ᱵᱩᱡᱷᱟᱹᱣ ᱦᱚᱪᱚ ᱫᱟᱲᱮᱭᱟᱢᱟ᱾ ᱢᱟᱱᱮ, ᱟᱡ ᱫᱤᱫᱤᱭᱟᱜ, ᱢᱟᱱᱮ, ᱠᱟᱹᱦᱱᱤ ᱞᱟᱝ ᱵᱟᱰᱟᱭ ᱧᱚᱜᱟ᱾ ᱟᱨ ᱰᱩᱢᱞᱤ, ᱰᱩᱢᱞᱤ, ᱦᱮᱡ ᱞᱮᱱ ᱢᱮᱥᱮ᱾ ᱦᱮᱡ ᱞᱮᱱ ᱢᱮ, ᱰᱩᱢᱞᱤ᱾ ᱠᱟᱛᱷᱟ ᱧᱚᱜᱚᱜ ᱟᱵᱚ᱾ ᱮ, ᱰᱩᱢᱱᱤ, ᱢᱤᱫᱴᱮᱱ ᱠᱟᱛᱷᱟ ᱞᱤᱧ ᱠᱩᱞᱤ ᱢᱮᱭᱟ᱾ ᱪᱮᱫ ᱠᱟᱛᱷᱟ? ᱦᱮᱸ? ᱪᱮᱫ ᱠᱟᱛᱷᱟ? ᱪᱮ ᱢᱟ ᱠᱩᱞᱤ ᱩᱛᱟᱹᱨ᱾ ᱟᱢᱟᱜ ᱠᱟᱛᱷᱟ ᱫᱚ ᱵᱟᱝᱟ, ᱢᱟᱱᱮ ᱟᱢ ᱫᱚᱭᱟᱜ ᱠᱟᱛᱷᱟ ᱞᱤᱧ ᱠᱩᱞᱤ ᱢᱮ ᱞᱟᱹᱜᱤᱫ ᱟᱹᱞᱤᱧ ᱫᱚ᱾ ᱤᱧ ᱫᱚᱭᱟᱜ ᱠᱟᱛᱷᱟ ᱵᱟ? ᱦᱳᱭ᱾ ᱟᱪᱪᱷᱟ, ᱚᱱᱮ ᱡᱮ ᱟᱢ ᱫᱚᱭ, ᱦᱮᱸ? ᱦᱮᱸ᱾ ᱫᱤᱱ ᱦᱤᱞᱳᱜ ᱡᱮ ᱦᱚᱞᱟ ᱚᱴᱳ ᱛᱮᱞᱤᱧ ᱧᱮᱞ ᱠᱮᱫᱮᱭᱟ, ᱥᱮᱛᱟᱜ ᱵᱮᱲᱟ ᱟᱨᱦᱚᱸ ᱥᱟᱭᱠᱮᱞ ᱛᱮ, ᱟᱨᱦᱚᱸ ᱢᱚᱴᱚᱨ ᱥᱟᱭᱠᱮᱞ ᱛᱮ, ᱪᱮᱫ ᱠᱷᱟᱹᱛᱤᱨ ᱚᱠᱟᱛᱮᱭ ᱥᱮᱱᱚᱜ ᱠᱟᱱᱛᱮ? ᱩᱱᱤ ᱫᱚ ᱚᱠᱟᱛᱮ ᱪᱟᱞᱟᱜ ᱠᱟᱱᱟᱭ ᱵᱟᱝ? ᱦᱳᱭ᱾ ᱫᱟᱬᱟᱱ ᱠᱚ᱾ ᱫᱟᱬᱟᱱ? ᱦᱳᱭ᱾ ᱫᱤᱱ ᱦᱤᱞᱳᱜ ᱜᱮ? ᱦᱮᱸ᱾ ᱦᱮᱸ? ᱦᱮᱸ᱾ ᱫᱟᱬᱟᱱ ᱮ ᱫᱟᱬᱟᱱ, ᱤᱧ ᱰᱟᱣᱩᱴ ᱜᱤᱧ ᱵᱩᱡᱷᱟᱹᱣᱮᱫᱼᱟ᱾ ᱫᱟᱬᱟᱱ ᱫᱤᱱ ᱦᱤᱞᱳᱜ ᱜᱮ? ᱟᱪᱪᱷᱟ, ᱩᱱᱠᱩ ᱡᱟᱦᱟᱸᱭ ᱠᱚᱠᱚ ᱟᱹᱛᱠᱤᱨ ᱵᱟᱲᱟᱭ ᱠᱟᱱ ᱫᱚ, ᱪᱚᱜᱟ ᱟᱹᱪᱩᱨᱮ ᱠᱟᱱ ᱫᱚᱠᱚ, ᱩᱱᱠᱩ ᱫᱚ ᱚᱠᱚᱭ ᱛᱟᱠᱚ? ᱩᱱᱠᱩ ᱵᱟᱝ? ᱦᱳᱭ᱾ ᱤᱧ ᱛᱮᱧᱟᱝ᱾ ᱡᱷᱚᱛᱚ ᱜᱮ ᱟᱢ ᱛᱮᱧᱟᱝ? ᱦᱚᱸ, ᱤᱧ ᱨᱮᱱ ᱩᱱᱠᱩ ᱡᱷᱚᱛᱚ ᱛᱮᱧᱟᱝ ᱠᱟᱱᱟ ᱠᱚ᱾ ᱡᱷᱚᱛᱚ ᱜᱮᱢ ᱦᱚᱦᱚ ᱵᱟᱲᱟ ᱟᱠᱟᱫᱟ? ᱦᱚᱸ, ᱞᱟᱹᱰᱩ ᱠᱚ᱾ ᱯᱷᱳᱱ ᱠᱟᱛᱮ ᱨᱚᱯᱚᱲ ᱦᱚᱪᱚ ᱢᱮ ᱜᱮ᱾ ᱦᱚᱸ᱾ ᱟᱨᱦᱚᱸ ᱞᱟᱹᱰᱩ ᱠᱚᱭ ᱟᱹᱜᱩᱣᱟᱢ ᱜᱮᱭᱟ? ᱫᱚᱢᱮᱧ ᱮᱲᱮ ᱠᱚᱣᱟ᱾ ᱮ ᱦᱮ᱾ ᱟᱡ ᱛᱮᱧᱟᱝ ᱠᱟᱱᱟ ᱠᱚ᱾ ᱦᱳᱭ, ᱦᱳᱭ᱾ ᱦᱳᱭ, ᱴᱷᱤᱠ ᱜᱮᱭᱟ, ᱴᱷᱤᱠ ᱜᱮᱭᱟ, ᱫᱩ, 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 ᱪᱟᱞᱟᱜ ᱢᱮ, ᱫᱩ᱾ ᱫᱩ, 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 ᱪᱟᱞᱟᱜ ᱢᱮ, ᱫᱩ᱾ ᱪᱟᱞᱟᱜ ᱢᱮ᱾ ᱴᱷᱤᱠᱟᱹ ᱠᱮᱜᱼᱟ ᱞᱤᱧ, ᱴᱷᱤᱠᱟᱹ ᱠᱮᱜᱼᱟ ᱞᱤᱧ, ᱵᱟᱲᱟᱭ ᱠᱮᱜᱼᱟ ᱞᱤᱧ, ᱵᱩᱡᱷᱟᱹᱣ ᱠᱮᱜᱼᱟ ᱞᱤᱧ, ᱫᱩ᱾ ᱫᱩ, ᱫᱩ, ᱫᱩ᱾ ᱦᱮᱸ᱾ ᱤᱭᱟ, ᱦᱚᱞᱟ ᱫᱚ ᱰᱩᱢᱱᱤ ᱫᱚ ᱴᱷᱤᱠ ᱠᱟᱛᱷᱟ ᱜᱮ ᱞᱟᱹᱭᱮᱫ ᱛᱟᱦᱮᱱᱟᱭ᱾ ᱱᱩᱭ ᱠᱚᱲᱟ ᱪᱤᱱᱦᱟᱹᱣ ᱪᱤᱱᱦᱟᱹᱣ ᱮᱢ ᱧᱮᱞᱮ ᱠᱟᱱᱟ ᱥᱮ ᱵᱟᱝᱟ? ᱦᱮᱸ? ᱭᱟ, ᱱᱩᱭ ᱢᱟ ᱦᱟᱱᱟ ᱱᱮᱥᱱᱟᱞ ᱥᱚᱲᱚᱠ ᱦᱟᱱᱟ ᱯᱟᱥᱴᱟ ᱟᱹᱛᱩ ᱨᱤᱱᱤᱡ ᱠᱚᱲᱟ ᱠᱟᱱᱟᱭ, ᱭᱟ᱾ ᱟᱪᱪᱷᱟ, ᱱᱩᱜᱼᱩ ᱱᱩᱭ ᱵᱟ? ᱱᱩᱜᱼᱩ ᱱᱩᱭ ᱢᱟ, ᱦᱳᱭ᱾ ᱟᱪᱪᱷᱟ, ᱟᱪᱪᱷᱟ, ᱟᱨ ᱱᱩᱭ ᱢᱟ ᱫᱤᱱ ᱦᱤᱞᱳᱜ ᱜᱮ ᱟᱵᱚ ᱥᱮᱱ ᱫᱷᱟᱨᱟ ᱜᱮ ᱦᱤᱡᱩᱜ ᱟᱭ᱾ ᱦᱳᱭ᱾ ᱛᱟ ᱢᱟᱱᱮ ᱫᱚ ᱱᱩᱜᱼᱩ ᱱᱩᱭ ᱫᱚ ᱠᱩᱢᱵᱽᱲᱩ ᱠᱟᱱᱟᱭ᱾ ᱠᱩᱢᱵᱽᱲᱩ ᱠᱟᱱᱟᱭ᱾ ᱮᱠ ᱱᱚᱢᱵᱚᱨ ᱪᱚᱨᱚ᱾ ᱮᱠ ᱱᱚᱢᱵᱚᱨ ᱪᱚᱨᱚ ᱵᱟᱭ᱾ ᱟᱫᱚ ᱥᱚᱲᱟ ᱴᱟᱣᱴᱚᱨ ᱵᱚᱫᱢᱟᱥ᱾ ᱭᱟ, ᱦᱮᱸ? ᱛᱮᱦᱮᱧ ᱫᱚᱞᱟᱝ ᱴᱷᱤᱠᱟᱹ ᱩᱛᱟᱹᱨ ᱠᱮᱜᱼᱟ᱾ ᱦᱮᱸ? ᱴᱷᱤᱠᱟᱹ ᱢᱟᱱᱮ ᱫᱚ, ᱤᱧᱟᱜ ᱢᱮᱱ ᱫᱚ ᱛᱮᱦᱮᱧ ᱫᱚᱞᱟᱝ ᱛᱟᱺᱜᱤᱭᱮᱭᱟ ᱥᱮ ᱟᱫᱚ? ᱛᱟᱺᱜᱤᱭᱮᱭᱟᱞᱟᱝ, ᱢᱮᱱ ᱫᱚᱞᱟᱝ ᱜᱷᱮᱨᱟᱣᱮᱭᱟ᱾ ᱜᱷᱮᱨᱟᱣᱮᱭᱟᱞᱟᱝ᱾ ᱛᱟᱯᱚᱨᱮ ᱞᱟᱝ ᱠᱩᱞᱤᱭᱮᱭᱟ᱾ ᱠᱩᱞᱤᱭᱮᱭᱟ᱾ ᱡᱮ ᱮᱠᱪᱩᱭᱮᱞᱤ ᱥᱟᱹᱨᱤ ᱨᱮ ᱱᱩᱠᱩ ᱫᱚ ᱪᱤᱞᱤ ᱠᱟᱱᱟ ᱠᱚ, ᱯᱮᱲᱟ ᱥᱮ ᱜᱟᱛᱮ ᱥᱮ ᱫᱟᱫᱟ ᱥᱮ ᱠᱩᱢᱟᱹᱝ? ᱭᱟ, ᱥᱮ ᱢᱟᱢᱟ ᱠᱚ? ᱡᱟᱹᱱᱩᱢ ᱦᱚᱸᱛᱟᱢ ᱡᱷᱟᱹᱱᱴᱤ᱾ ᱟᱨ ᱫᱤᱠᱩ ᱦᱚᱸᱛᱟᱢ ᱯᱮᱲᱟ᱾ ᱯᱮᱲᱟ᱾ ᱪᱮᱫ ᱵᱤᱱ ᱜᱟᱸᱰᱮ ᱵᱟᱲᱟᱜ ᱠᱟᱱᱟ ᱢᱟᱥᱮ? ᱪᱮᱫ ᱵᱤᱱ ᱜᱷᱮᱨᱟᱣ ᱵᱟᱲᱟᱧ ᱠᱟᱱᱟ? ᱪᱮᱫ ᱞᱤᱧ ᱜᱷᱮᱨᱟᱣᱮᱫ ᱢᱮᱭᱟ? ᱪᱮᱫ ᱠᱷᱟᱹᱛᱤᱨ ᱞᱤᱧ ᱜᱷᱮᱨᱟᱣᱮᱫ ᱢᱮᱭᱟ, ᱚᱱᱟ ᱵᱟᱰᱟᱭ ᱥᱟᱱᱟᱭᱮᱫ ᱢᱮᱭᱟ ᱛᱚ? ᱚᱱᱟ ᱞᱟᱹᱞᱟᱹᱭ ᱵᱟᱠᱷᱨᱟ ᱠᱟᱹᱴᱤᱡ ᱚᱠᱛᱚ ᱛᱟᱺᱜᱤ ᱦᱩᱭᱩᱜᱼᱟ, ᱥᱮ ᱵᱟᱝᱟ? ᱦᱳᱭ, ᱚᱠᱛᱚ ᱛᱟᱺᱜᱤ ᱦᱩᱭᱩᱜᱼᱟ, ᱞᱟᱹᱭᱟᱢ ᱠᱟᱱᱟᱞᱤᱧ, ᱟᱞᱚᱢ ᱮᱴᱠᱮᱴᱚᱬᱮᱜᱼᱟ, ᱵᱩᱡᱷᱟᱹᱣ? ᱞᱟᱹᱭ ᱵᱤᱱ ᱛᱚᱵᱮ ᱞᱟᱜᱮ᱾ ᱞᱟᱜᱮᱜ ᱠᱟᱱᱟᱢ, ᱦᱮᱸ? ᱦᱟᱱᱛᱮ ᱱᱟᱛᱮ ᱪᱟᱞᱟᱜ ᱢᱟ ᱵᱟᱢ ᱞᱟᱜᱮᱜ ᱠᱟᱱᱟ᱾ ᱱᱚᱸᱰᱮ ᱠᱷᱚᱱ ᱫᱚ ᱟᱹᱰᱤᱢ ᱞᱚᱜᱚᱱᱚᱜ ᱠᱟᱱᱟ᱾ ᱞᱚᱜᱚᱱᱚᱜ ᱠᱟᱱᱟ᱾ ᱥᱮᱛᱟᱜ ᱠᱷᱚᱱ ᱟᱹᱭᱩᱵ ᱫᱷᱟᱹᱵᱤᱡ, ᱫᱤᱱ ᱵᱟᱭ ᱫᱤᱱ, ᱠᱳᱢᱯᱟᱱᱤ ᱨᱮ ᱪᱟᱹᱠᱨᱤ ᱞᱮᱠᱟ, ᱥᱚᱨᱠᱟᱨᱤ ᱪᱟᱹᱠᱨᱤ ᱞᱮᱠᱟ, ᱰᱤᱭᱩᱴᱤ ᱪᱮᱛᱟᱱ ᱰᱤᱭᱩᱴᱤ, ᱰᱚᱵᱚᱞ ᱰᱤᱭᱩᱴᱤ ᱪᱮᱛᱟᱱ ᱰᱤᱭᱩᱴᱤ, ᱡᱷᱚᱛᱚ ᱰᱤᱭᱩᱴᱤ ᱠᱚᱨᱟᱣ ᱠᱟᱛᱮ ᱟᱨᱦᱚᱸ ᱱᱤᱛᱚᱜ ᱫᱚ ᱟᱨᱦᱚᱸᱢ ᱞᱚᱜᱚᱱ ᱜᱚᱫᱚᱜ ᱠᱟᱱᱟ ᱵᱟ? ᱵᱟᱝᱟ, ᱵᱟᱝᱟ, ᱪᱮᱫ ᱠᱟᱛᱷᱟ ᱵᱤᱱ ᱢᱮᱱᱟ ᱚᱱᱟ ᱫᱚ? ᱚᱠᱟ ᱨᱮᱵᱤᱱ ᱧᱮᱞ ᱠᱤᱫᱤᱧᱟ ᱢᱟᱥᱮ? ᱚᱠᱟ ᱥᱮᱫ ᱤᱧ ᱪᱟᱞᱟᱣ ᱮᱱᱟ? ᱛᱤᱱ ᱨᱤᱧ ᱪᱟᱞᱟᱣ ᱮᱱᱟ? ᱛᱤᱱᱟᱹᱜ ᱴᱟᱭᱤᱢ ᱨᱤᱧ ᱪᱟᱞᱟᱣ ᱮᱱᱟ? ᱮ ᱚᱱᱤᱛᱟ, ᱢᱮᱛᱟᱢ ᱠᱟᱹᱱᱟᱹᱧ, ᱟᱢ ᱫᱚ ᱧᱩᱛᱩᱢ ᱜᱮᱛᱟᱢ ᱵᱚᱫᱚᱞ ᱢᱮ ᱥᱩᱱᱤᱛᱟ᱾ ᱢᱮᱱᱫᱚ ᱠᱟᱛᱷᱟᱴᱟ ᱦᱩᱭᱩᱜ ᱠᱟᱱᱟ, ᱥᱮᱛᱟᱜ ᱵᱮᱲᱟ ᱢᱤᱫ ᱨᱚᱠᱚᱢ ᱠᱷᱟᱱ ᱟᱹᱭᱩᱵ ᱵᱮᱲᱟ ᱟᱨ ᱢᱤᱫ ᱨᱚᱠᱚᱢ᱾ ᱛᱮᱦᱮᱧ ᱢᱤᱫ ᱨᱚᱠᱚᱢ ᱠᱷᱟᱱ ᱜᱟᱯᱟ ᱟᱨ ᱢᱤᱫ ᱨᱚᱠᱚᱢ᱾ ᱚᱱᱟ ᱠᱟᱹᱴᱤᱡ ᱵᱩᱡᱷᱟᱹᱣ ᱟᱛᱮ ᱱᱤᱭᱟ ᱞᱟᱹᱭᱟᱭ ᱢᱮᱥᱮ᱾ ᱵᱩᱡᱷᱟᱹᱣᱟᱭ ᱠᱟᱹᱱᱟᱹᱧ, ᱵᱩᱡᱷᱟᱹᱣᱟᱭ ᱠᱟᱹᱱᱟᱹᱧ, ᱵᱮᱥ ᱴᱷᱤᱠ ᱤᱧ ᱟᱹᱰᱤ ᱵᱩᱡᱷᱟᱹᱣᱟ᱾ ᱯᱟᱴᱷᱩᱨ ᱨᱟᱹᱜᱤ ᱜᱤᱧ ᱧᱮᱞᱮᱫ ᱵᱤᱱᱟ, ᱡᱟᱦᱟᱱᱟᱜ ᱠᱚ ᱞᱟᱹᱭ ᱥᱟᱱᱟᱭᱮᱫ ᱵᱮᱱ ᱞᱟᱹᱭ ᱵᱤᱱ ᱞᱚᱜᱚᱱ᱾ ᱩᱱᱤᱛᱟ, ᱟᱢ ᱥᱟᱹᱨᱤ ᱥᱟᱹᱨᱤ ᱞᱟᱹᱭ ᱢᱮ, ᱥᱟᱹᱨᱤ ᱥᱟᱹᱨᱤ ᱞᱟᱹᱭ ᱢᱮ, ᱱᱚᱜᱼᱚᱭ ᱡᱮ ᱫᱤᱱ ᱦᱤᱞᱳᱜ ᱪᱟᱞᱟᱜ ᱠᱟᱱ ᱫᱚᱢ, ᱦᱤᱡᱩᱜ ᱠᱟᱱ ᱫᱚᱢ, ᱪᱤᱞᱤ ᱠᱟᱱᱟ ᱠᱚ ᱩᱱᱠᱩ ᱠᱚᱫᱚ? ᱪᱮᱫ ᱛᱟᱢ ᱥᱟᱹᱜᱟᱹᱭ? ᱫᱟᱫᱟ, ᱵᱚᱭᱦᱟ, ᱟᱨ ᱵᱟᱝ ᱜᱟᱛᱮ ᱠᱚ, ᱟᱨ ᱵᱟᱝ ᱯᱮᱲᱟ ᱠᱚ, ᱥᱮ ᱢᱟᱢᱚ ᱠᱚ, ᱠᱩᱢᱟᱹᱝ ᱠᱚ, ᱪᱤᱞᱤ ᱠᱚ ᱠᱟᱱᱟ ᱠᱚ ᱩᱱᱠᱩ ᱫᱚ? ᱠᱚᱲᱟ ᱥᱟᱞᱟᱜ ᱢᱚᱴᱚᱨ ᱥᱟᱭᱠᱮᱞ ᱛᱮ ᱫᱤᱱ ᱦᱤᱞᱳᱜ ᱯᱷᱟᱭ ᱯᱷᱟᱭ ᱢᱚᱴᱟᱝᱚᱜ ᱠᱟᱱ ᱫᱚ᱾ ᱵᱟᱝᱟ, ᱟᱹᱵᱤᱱᱟᱜ ᱫᱚ ᱪᱮᱫ ᱪᱟᱞᱟᱜ ᱠᱟᱱ ᱛᱟᱹᱵᱤᱱᱟ? ᱤᱧ ᱡᱟᱦᱟᱸᱭ ᱥᱟᱞᱟᱜ ᱜᱤᱧ ᱪᱟᱞᱟᱜ, ᱤᱧ ᱠᱚᱲᱟ ᱥᱟᱞᱟᱜ ᱤᱧ ᱪᱟᱞᱟᱣᱮᱱ, ᱠᱩᱲᱤ ᱥᱟᱞᱟᱜ ᱤᱧ ᱪᱟᱞᱟᱣᱮᱱ, ᱟᱹᱵᱤᱱᱟᱜ ᱪᱮᱫ ᱪᱟᱞᱟᱜ ᱠᱟᱱᱟ? ᱢᱟᱱᱮ ᱟᱹᱵᱤᱱ ᱢᱟ ᱛᱚ ᱤᱧ ᱢᱟ ᱪᱮᱫ ᱦᱚᱸ ᱵᱟᱹᱵᱤᱱ ᱤᱢᱟᱹᱧ ᱠᱟᱱᱟ, ᱵᱤᱥᱮ ᱤᱧᱟᱹᱜ ᱦᱚᱨᱚᱜ ᱵᱟᱸᱫᱮ ᱵᱤᱱ ᱵᱩᱡᱷᱟᱹᱣᱮᱫᱼᱟ ᱥᱮ ᱡᱚᱢᱟᱜ ᱵᱤᱱ ᱤᱢᱟᱹᱧ ᱠᱟᱱᱟ ᱥᱮ ᱪᱮᱫ ᱵᱤᱱ ᱤᱢᱟᱹᱧ ᱠᱟᱱᱟ? ᱢᱟᱥᱮ ᱩᱱᱟᱹᱜ ᱫᱚ ᱪᱮᱫ ᱫᱚᱨᱠᱟᱨ ᱠᱩᱞᱤ ᱨᱮᱱᱟᱜ ᱫᱚ ᱢᱟᱥᱮ? ᱯᱚᱭᱮᱱᱴ ᱠᱟᱛᱷᱟ, ᱯᱚᱭᱮᱱᱴ ᱠᱟᱛᱷᱟ ᱭᱟᱭ ᱞᱟᱹᱭ ᱠᱮᱜᱼᱟᱭ, ᱯᱚᱭᱮᱱᱴ ᱠᱟᱛᱷᱟ᱾ ᱪᱮᱫ ᱦᱚᱸ ᱵᱟᱞᱟᱝ ᱮᱢᱟᱭ ᱠᱟᱱᱟ᱾ ᱟᱞᱟᱝ ᱫᱚ ᱚᱠᱚᱭ ᱠᱟᱱᱟ ᱞᱟᱝ? ᱚᱠᱚᱭ ᱠᱟᱱᱟ ᱞᱟᱝ? ᱪᱮᱫ ᱠᱷᱟᱹᱛᱤᱨ ᱞᱟᱝ ᱮᱢᱟᱭᱟ? ᱢᱮᱱᱠᱷᱟᱱ ᱟᱹᱞᱤᱧ ᱫᱚ ᱵᱟᱲᱟᱭ ᱥᱟᱱᱟᱭᱮᱫ ᱞᱤᱧᱟ, ᱩᱱᱠᱩ ᱫᱚᱠᱚ ᱪᱟᱞᱟᱜ ᱠᱟᱱᱟ ᱠᱚ ᱫᱤᱱᱟᱹᱢ ᱦᱤᱞᱳᱜ, ᱢᱟᱱᱮ ᱫᱤᱱ ᱦᱤᱞᱳᱜ ᱥᱟᱸᱡᱽ ᱯᱤᱪᱷᱤ, ᱫᱤᱱ ᱯᱤᱪᱷᱤ ᱥᱟᱸᱡᱽ ᱯᱤᱪᱷᱤ ᱡᱮᱢ ᱵᱚᱫᱚᱞᱮᱫ ᱠᱚᱣᱟ ᱦᱚᱲ, ᱩᱱᱠᱩ ᱠᱚ ᱚᱠᱚᱭ ᱠᱟᱱᱟ? ᱚᱱᱟ ᱞᱟᱹᱭ ᱟᱹᱞᱤᱧ ᱢᱮ, ᱪᱮᱫᱟᱜ ᱥᱮ ᱟᱹᱞᱤᱧ ᱱᱚᱣᱟ ᱠᱷᱟᱹᱛᱤᱨ ᱵᱟᱰᱟᱭ ᱥᱟᱱᱟᱭᱮᱫ ᱞᱤᱧᱟ, ᱟᱢ ᱧᱮᱞᱛᱮ, ᱟᱢ ᱧᱮᱞᱛᱮ ᱟᱵᱚ ᱴᱚᱞᱟ ᱨᱮᱱ ᱟᱨ ᱡᱚ ᱠᱟᱹᱴᱤᱡ ᱠᱟᱹᱴᱤᱡ ᱠᱚ ᱠᱩᱲᱤ ᱜᱤᱫᱽᱨᱟᱹ ᱦᱮᱱᱟᱜ ᱠᱚᱫᱚ, ᱡᱮᱢᱚᱱ ᱟᱢ ᱞᱮᱠᱟ ᱟᱢᱟᱜ ᱜᱩᱱ ᱟᱞᱚ ᱠᱚ ᱦᱟᱛᱟᱣ ᱢᱟ᱾ ᱯᱟᱞᱮ ᱪᱚᱝ ᱵᱟᱹᱲᱤᱡᱟᱜ ᱮᱢ ᱠᱟᱹᱢᱤᱭᱮᱫᱼᱟ, ᱵᱮᱥᱟᱜ ᱮᱢ ᱠᱟᱹᱢᱤᱭᱮᱫ ᱠᱷᱟᱱ ᱢᱟ ᱵᱮᱥ ᱠᱟᱛᱷᱟ ᱜᱮ, ᱡᱚᱛᱚ ᱦᱚᱲ ᱟᱢᱟᱜ ᱜᱩᱱ ᱠᱚ ᱦᱟᱛᱟᱣ ᱨᱮᱦᱚᱸ ᱴᱷᱤᱠ ᱜᱮᱭᱟ᱾ ᱡᱩᱫᱤ ᱵᱟᱹᱲᱤᱡᱟᱜ ᱮᱢ ᱠᱟᱹᱢᱤᱭᱮᱫᱼᱟ, ᱚᱱᱟ ᱧᱮᱞ ᱧᱮᱞ ᱛᱮ ᱡᱩᱫᱤ ᱠᱚ ᱪᱮᱫᱚᱜᱼᱟ, ᱛᱚᱵᱮ ᱢᱟ ᱱᱚᱣᱟ ᱥᱟᱶᱛᱟ, ᱱᱚᱣᱟ ᱫᱤᱥᱚᱢ ᱡᱷᱚᱛᱚ ᱜᱚᱴᱟ ᱩᱞᱴᱟᱹᱣ ᱪᱟᱵᱟᱜᱼᱟ᱾ ᱢᱮᱱᱠᱷᱟᱱ ᱥᱟᱹᱨᱤ ᱠᱟᱛᱷᱟ ᱵᱟᱲᱟᱭ ᱥᱟᱱᱟᱭᱮᱫ ᱵᱮᱱᱟ ᱛᱚ? ᱦᱳᱭ᱾ ᱩᱱᱠᱩ ᱫᱚ ᱤᱧᱨᱮᱱ ᱫᱩᱞᱟᱹᱲ ᱜᱟᱛᱮ ᱠᱟᱱᱟ ᱠᱚ᱾ ᱭᱟ, ᱯᱩᱨᱟᱹ ᱰᱟᱭᱨᱮᱠᱴ ᱮ ᱞᱟᱹᱭ ᱠᱮᱜᱼᱟ ᱭᱟ᱾ ᱯᱩᱨᱟᱹ ᱥᱤᱫᱷᱟᱹ ᱠᱟᱛᱷᱟ ᱭᱟ, ᱯᱩᱨᱟᱹ ᱥᱚᱵᱚᱜ ᱟᱫ ᱥᱤᱫᱷᱟᱹ ᱞᱟᱝᱟ᱾ ᱢᱮᱱᱫᱚ ᱵᱟᱭ ᱞᱟᱡᱟᱣ ᱞᱮᱱᱟᱭ, ᱵᱟᱭ ᱵᱚᱛᱚᱨ ᱞᱮᱱᱟ᱾ ᱯᱚᱭᱮᱱᱴ ᱡᱟᱭᱜᱟ ᱨᱮ ᱥᱚᱵᱚᱜ ᱥᱮᱴᱮᱨ ᱯᱚᱭᱮᱱᱴ ᱞᱟᱝᱟ᱾ ᱠᱟᱛᱷᱟ ᱟᱞᱟᱝ ᱞᱟᱝ ᱵᱷᱟᱹᱵᱤᱭᱮᱫ ᱛᱟᱦᱮᱸᱫ ᱪᱤᱠᱟᱹᱛᱮ ᱞᱟᱹᱭᱟ, ᱯᱩᱨᱟᱹᱭ ᱞᱟᱹᱭ ᱩᱰᱩᱠ ᱞᱟᱹᱭ ᱠᱟᱫᱟ ᱭᱟ᱾ ᱪᱮᱫ ᱮᱢ ᱪᱤᱠᱟᱹᱭᱟ, ᱟᱡ ᱢᱟ ᱯᱩᱨᱟᱹᱭ ᱯᱟᱹᱛᱭᱟᱹᱣ ᱠᱟᱱᱟ᱾ ᱦᱟᱨ ᱢᱟᱱ ᱞᱮ ᱡᱷᱚᱜᱽᱲᱟ ᱥᱮᱥ᱾ ᱚᱱᱮ ᱚᱱᱟ ᱠᱟᱹᱢᱤᱴᱟᱭ, ᱵᱩᱫᱽᱫᱷᱤᱴᱟᱭ ᱟᱯᱞᱟᱭ ᱠᱮᱜᱼᱟᱭ᱾ ᱟᱨ ᱟᱛᱮᱱᱮᱫ ᱞᱤᱧᱟᱢ ᱥᱮ ᱪᱮᱫ? ᱵᱟᱝᱟ᱾ ᱦᱮᱸ? ᱦᱳᱭ, ᱦᱳᱭ᱾ ᱟᱸᱡᱚᱢ ᱢᱮ, ᱟᱸᱡᱚᱢ ᱢᱮ ᱩᱱᱤᱛᱟ, ᱵᱮᱥ ᱠᱟᱛᱷᱟ ᱞᱤᱧ ᱢᱮᱛᱟᱢ ᱠᱟᱱᱟ, ᱦᱮᱸ? ᱠᱷᱟᱨᱟᱯ ᱟᱞᱚᱢ ᱢᱚᱱᱮᱭᱟ, ᱵᱟᱹᱲᱤᱡ ᱟᱞᱚᱢ ᱢᱚᱱᱮᱭᱟ᱾ ᱱᱚᱜᱼᱚᱭ ᱡᱮ ᱟᱢ ᱡᱮᱢ ᱞᱟᱹᱭᱮᱜᱼᱟ ᱫᱩᱞᱟᱹᱲ ᱠᱟᱛᱮ, ᱢᱤᱫᱴᱟᱝ ᱥᱟᱞᱟᱜ ᱯᱭᱟᱨ ᱠᱟᱨᱚ ᱮᱠ ᱥᱮ ᱦᱟᱡᱟᱨᱚ ᱥᱮ ᱱᱟᱦᱤ ᱫᱳᱥᱛᱚ᱾ ᱵᱟᱝᱟ, ᱦᱟᱯᱮ ᱵᱟᱹᱧ ᱜᱟᱱ ᱠᱟᱜᱼᱟ, ᱦᱮᱸ? ᱟᱫᱚ ᱚᱠᱟ, ᱦᱟᱯᱮ, ᱦᱟᱯᱮ ᱵᱟᱹᱧ ᱜᱟᱱ ᱠᱟᱜᱼᱟ᱾ ᱟᱞᱚᱢ ᱞᱟᱸᱫᱟᱭᱟ, ᱵᱟᱹᱧ ᱜᱟᱱ ᱠᱟᱜᱼᱟ᱾ ᱜᱟᱱ ᱢᱮ ᱥᱮᱭᱟ᱾ ᱦᱮᱸ, ᱜᱟᱱᱮᱜ ᱟᱹᱧ᱾ चांद से चांदनी होता है। चांद से चांदनी ᱫᱚ ᱵᱟᱝᱟ᱾ ᱟᱫᱚ? चांद चांदनी से होता है, होता है। सितारों से नहीं। प्यार एक से होता है, हजारों से नहीं। ᱚᱱᱟ ᱠᱟᱛᱷᱟ ᱵᱩᱡᱷᱟᱹᱣ ᱠᱮᱜᱼᱟᱢ ᱪᱮᱫ ᱞᱤᱧ ᱞᱟᱹᱭ ᱵᱟᱭ ᱵᱩᱡᱷᱟᱹᱣ ᱞᱮᱫᱟ, ᱵᱟᱭ ᱵᱩᱡᱷᱟᱹᱣ ᱞᱮᱫᱟ᱾ ᱥᱟᱭᱨᱤ ᱢᱟᱫᱷᱭᱚᱢ ᱛᱮ, ᱢᱮᱱᱫᱚ ᱥᱟᱱᱛᱟᱲ ᱛᱮᱞᱤᱧ ᱵᱩᱡᱷᱟᱹᱣ ᱟᱢ ᱠᱟᱱᱟ, ᱦᱮᱸ? ᱱᱤᱛᱚᱜ ᱥᱟᱱᱛᱟᱲ ᱛᱮ᱾ ᱪᱟᱸᱫ ᱨᱮᱦᱚᱸ ᱪᱟᱸᱫᱽᱱᱤ ᱥᱟᱞᱟᱜ ᱦᱩᱛᱟᱹᱜ ᱠᱟᱱᱟ᱾ ᱵᱟᱝ, ᱵᱟᱭ ᱜᱟᱱ ᱞᱮᱱᱟ᱾ ᱥᱟᱱᱛᱟᱲ ᱛᱮ, ᱦᱮᱸ᱾ ᱥᱟᱱᱛᱟᱲ ᱛᱮ, ᱦᱳᱭ᱾ ᱥᱟᱱᱛᱟᱲ ᱛᱮ᱾ ᱱᱚᱜᱼᱚᱭ, ᱦᱮᱸ, ᱟᱸᱡᱚᱢ ᱢᱮ᱾ ᱫᱩᱞᱟᱹᱲ ᱫᱚ ᱢᱤᱫ ᱦᱚᱲ ᱥᱟᱞᱟᱜ ᱫᱩᱞᱟᱹᱲ ᱢᱮ ᱵᱤᱴᱤ, ᱢᱤᱫ ᱦᱚᱲ ᱥᱟᱞᱟᱜ᱾ ᱩᱱᱟᱹᱜ ᱦᱚᱲ ᱥᱟᱞᱟᱜ ᱫᱚ ᱵᱟᱝᱟ᱾ ᱪᱮᱫᱟᱜ ᱥᱮ ᱨᱩᱯ ᱛᱟᱦᱮᱱ ᱵᱷᱳᱨ ᱜᱮ ᱟᱢ ᱫᱚᱢ ᱜᱚᱨᱚᱵᱮᱜᱼᱟ᱾ ᱨᱩᱯ ᱪᱟᱵᱟ ᱞᱮᱱᱠᱷᱟᱱ ᱪᱮᱫ ᱮᱢ ᱪᱤᱠᱟᱹᱭᱟ ᱩᱱ ᱡᱚᱠᱷᱚᱱ? ᱪᱮᱫ ᱮᱢ ᱪᱤᱠᱟᱹᱭᱟ ᱩᱱ ᱡᱚᱠᱷᱚᱱ? ᱦᱮᱸ? ᱵᱩᱰᱷᱤ ᱜᱟᱹᱲᱤ ᱞᱮᱠᱟ ᱦᱟᱸᱰᱮ ᱱᱟᱸᱰᱮᱢ, ᱡᱟᱦᱟᱸ ᱦᱟᱹᱱᱤ ᱱᱟᱭᱟᱜ ᱯᱤᱸᱰᱟᱹ ᱨᱮᱢ ᱫᱚᱲᱚᱢ ᱵᱟᱲᱟᱜᱼᱟ᱾ ᱠᱷᱟᱹᱞᱤ ᱤᱱᱟᱹ ᱮᱠᱞᱟ ᱫᱚ ᱵᱟᱝ᱾ ᱛᱚᱵᱮ? ᱟᱡ ᱠᱷᱚᱱ ᱦᱩᱰᱤᱧᱤᱡ ᱢᱮᱱᱟᱭᱟ, ᱩᱱᱤ ᱫᱚᱠᱚ ᱡᱟᱶᱟᱭᱟ ᱟᱨ ᱱᱩᱭ ᱫᱚ ᱛᱟᱲᱟᱢ ᱜᱟᱸᱰᱮ ᱛᱟᱦᱮᱱᱟ᱾ ᱛᱟᱲᱟᱢ ᱜᱟᱸᱰᱮᱢ ᱛᱟᱦᱮᱸ ᱜᱚᱫᱚᱜᱼᱟ, ᱟᱢ ᱴᱷᱤᱠᱟᱹ ᱫᱟᱲᱮᱭᱟᱜ ᱠᱟᱱᱟ ᱛᱚ? ᱴᱷᱤᱠᱟᱹ ᱠᱟᱜ ᱢᱮ᱾ ᱚᱱᱟ ᱠᱷᱟᱹᱛᱤᱨ ᱛᱮᱦᱮᱧ ᱢᱤᱫᱴᱮᱱ ᱠᱟᱛᱷᱟ ᱞᱤᱧ ᱞᱟᱹᱭᱟᱢ ᱠᱟᱱᱟ, ᱩᱭᱦᱟᱹᱨ ᱫᱚᱦᱚ ᱠᱟᱜ ᱢᱮ, ᱱᱚᱣᱟ ᱴᱚᱞᱟ ᱨᱤᱱ ᱥᱟᱶᱛᱟ ᱥᱩᱥᱟᱹᱨ ᱵᱷᱟᱹᱵᱤ ᱠᱟᱛᱮ, ᱵᱷᱟᱹᱵᱤ ᱠᱟᱜ ᱢᱮ, ᱟᱹᱞᱤᱧ ᱫᱚ ᱥᱟᱶᱛᱟ ᱥᱩᱥᱟᱹᱨᱤᱭᱟᱹ ᱠᱟᱱᱟᱞᱤᱧ ᱱᱚᱣᱟ ᱴᱚᱞᱟ ᱨᱤᱱ, ᱦᱮᱸ᱾ ᱚᱱᱟ ᱠᱷᱟᱹᱛᱤᱨ ᱢᱤᱫ ᱠᱟᱛᱷᱟ, ᱚᱱᱟ ᱠᱟᱛᱷᱟ ᱫᱚ ᱦᱩᱭᱩᱜ ᱠᱟᱱᱟ, ᱫᱩᱞᱟᱹᱲ ᱟᱞᱚᱢ ᱫᱟᱱᱟ, ᱫᱩᱞᱟᱹᱲ ᱟᱞᱚᱢ ᱫᱟᱱᱟ, ᱦᱟᱯᱮᱱ ᱫᱤᱱ ᱨᱮ ᱡᱟᱶᱟᱭ ᱛᱟᱢ ᱫᱚ ᱪᱮᱫ ᱮᱢ ᱮᱢᱟᱭᱟ?